ᱮᱭ ᱵᱟᱹᱞᱩ, ᱮᱭᱟ ᱦᱚᱞᱟ ᱥᱟᱨ ᱚᱠᱟ ᱯᱟᱲᱦᱟᱣ ᱞᱟᱹᱭ ᱞᱮᱫ ᱫᱚ, ᱚᱱᱟ ᱫᱚᱢ ᱯᱟᱲᱦᱟᱣ ᱟᱠᱟᱱᱟ ᱥᱮ ᱵᱟᱝᱟ? ᱮᱭᱟ ᱠᱟᱹᱞᱩ, ᱟᱞᱮ ᱥᱮᱫ ᱪᱮᱫ ᱮᱢ ᱞᱟᱹᱭᱟ, ᱦᱚᱞᱟ ᱵᱤᱡᱽᱞᱤ ᱵᱟᱝ ᱛᱟᱦᱮᱸ ᱠᱟᱱᱟ, ᱟᱫᱚ ᱵᱟᱹᱧ ᱯᱟᱲᱦᱟᱣ ᱞᱮᱱᱟ ᱚᱱᱟ ᱛᱮᱜᱮ᱾ ᱮᱭᱟ ᱟᱞᱮ ᱢᱟ ᱛᱟᱦᱮᱸ ᱠᱟᱱ ᱨᱮᱦᱚᱸ ᱪᱮᱫ ᱠᱚᱪᱚᱝ ᱤᱧ ᱪᱤᱠᱟᱹ ᱠᱮᱜᱼᱟ, ᱟᱹᱭᱩᱵ ᱢᱟ ᱯᱷᱤᱞᱢ ᱠᱚᱧ ᱧᱮᱞ ᱠᱮᱜᱼᱟ, ᱟᱫᱚ ᱵᱟᱹᱧ ᱯᱟᱲᱦᱟᱣ ᱞᱮᱱᱟ᱾ ᱦᱳ ᱴᱷᱤᱠ ᱜᱮᱭᱟ ᱠᱟᱹᱞᱩ, ᱟᱞᱚᱢ ᱪᱤᱱᱛᱟᱹᱜᱼᱟ, ᱡᱟᱦᱟᱸ ᱦᱩᱭᱩᱜᱼᱟ ᱥᱟᱨᱮ ᱵᱚᱞᱚ ᱞᱮᱱ ᱜᱮ, ᱩᱱ ᱥᱚᱢᱚᱭ ᱞᱟᱝ ᱧᱮᱞᱟ ᱪᱮᱫ ᱮ ᱪᱤᱠᱟᱹ ᱞᱟᱝᱟ᱾ ᱭᱟ ᱵᱟᱹᱞᱩ, ᱡᱟᱦᱟᱱ ᱠᱚᱥᱪᱟᱱ ᱨᱮᱭᱟᱜ ᱡᱩᱫᱤ ᱮᱱᱥᱚᱨ ᱠᱚ ᱦᱟᱸᱜ ᱮᱢ ᱵᱟᱲᱟᱭ ᱠᱷᱟᱱ ᱯᱷᱩᱥ ᱢᱮᱱᱛᱮ ᱞᱟᱹᱭᱟᱹᱧ ᱛᱟᱞᱟᱝ ᱢᱮ ᱵᱩᱡᱷᱟᱹᱣ᱾ ᱭᱟ ᱤᱧ ᱢᱟ ᱴᱳᱴᱟᱞ ᱜᱮ ᱵᱟᱹᱧ ᱯᱟᱲᱦᱟᱣ ᱩᱛᱟᱹᱨ ᱟᱠᱟᱱ ᱫᱚ, ᱵᱟᱠᱷᱟᱡ ᱮᱢ ᱢᱟᱨ ᱪᱟᱦᱟᱵ ᱜᱚᱫᱤᱧᱟ ᱦᱟᱸᱜ᱾ ᱦᱚ ᱴᱷᱤᱠ ᱜᱮᱭᱟ, ᱚᱱᱟ ᱠᱚᱫᱚ ᱟᱞᱚᱢ ᱪᱤᱱᱛᱟᱹᱭ ᱛᱟᱞᱟᱝᱟ᱾ ᱤᱧ ᱡᱩᱫᱤ ᱦᱟᱸᱜ ᱚᱠᱟ ᱮᱱᱥᱚᱨ ᱤᱧ ᱵᱟᱲᱟᱭᱟ, ᱛᱚᱵᱮ ᱫᱚ ᱟᱹᱰᱤ ᱞᱚᱜᱚᱱ ᱦᱟᱸᱜ ᱤᱧ ᱱᱚᱰᱮ ᱞᱟᱡ ᱨᱮ ᱦᱟᱸᱜ ᱤᱧ ᱥᱚᱵᱚᱜ ᱜᱚᱫ ᱢᱮᱭᱟ ᱟᱨ ᱟᱹᱰᱤ ᱞᱚᱜᱚᱱ ᱦᱟᱸᱜ ᱤᱧ ᱞᱟᱹᱭ ᱟᱢᱟ, ᱵᱩᱡᱷᱟᱹᱣ ᱠᱮᱜᱼᱟᱢ᱾ ᱥᱟᱱᱟᱢ ᱜᱤᱫᱽᱨᱟᱹ ᱠᱚ, ᱪᱮᱫ ᱞᱮᱠᱟ ᱯᱮ ᱵᱩᱡᱷᱟᱹᱣᱮᱜᱼᱟ? ᱟᱹᱰᱤ ᱡᱳᱨᱮ ᱥᱤᱛᱩᱝ ᱮᱫ ᱫᱚ ᱱᱤᱭᱟᱹ ᱵᱚᱨᱥᱚ ᱢᱟ, ᱟᱨ ᱩᱫᱽᱜᱟᱹᱨ ᱦᱚᱸ ᱟᱹᱰᱤ ᱡᱳᱨ ᱵᱩᱡᱷᱟᱹᱜ ᱠᱟᱱᱟ᱾ ᱚᱯᱷᱤᱥ ᱠᱷᱚᱱ ᱱᱚᱰᱮ ᱦᱮᱡ ᱛᱮᱜᱮ, ᱠᱞᱟᱥ ᱨᱩᱢ ᱵᱚᱞᱚ ᱛᱮᱜᱮ ᱱᱚᱜᱼᱚᱭ ᱪᱮᱫ ᱞᱮᱠᱟᱧ ᱩᱫᱽᱜᱟᱹᱨ ᱪᱟᱵᱟ ᱜᱚᱫ ᱮᱱᱟ, ᱧᱮᱞ ᱯᱮᱥᱮ᱾ ᱟᱯᱮ ᱫᱚ ᱵᱟᱯᱮ ᱵᱩᱡᱷᱟᱹᱣᱮᱫ ᱩᱫᱽᱜᱟᱹᱨ ᱠᱚ? ᱦᱳ, ᱴᱷᱤᱠ ᱜᱮᱭᱟ, ᱚᱱᱟ ᱩᱫᱽᱜᱟᱹᱨ ᱠᱚᱫᱚ ᱡᱟᱦᱟᱸ ᱟᱠᱟᱱ ᱜᱮ᱾ ᱦᱚᱞᱟ ᱪᱮᱫ ᱵᱚᱱ ᱯᱟᱲᱦᱟᱣ ᱞᱮᱱᱟ, ᱚᱱᱟ ᱩᱰᱩᱠ ᱛᱟᱵᱚᱱ ᱯᱮᱥᱮ, ᱠᱟᱹᱴᱤᱡ ᱵᱚᱱ ᱯᱟᱲᱦᱟᱣ ᱫᱩᱥᱨᱟᱹ ᱧᱚᱜᱟ᱾ ᱭᱟ ᱵᱟᱹᱞᱩ, ᱪᱟᱰᱨᱟ ᱥᱟᱨ ᱢᱟᱭ ᱦᱮᱡ ᱮᱱ ᱫᱚ, ᱤᱧ ᱢᱟ ᱟᱹᱰᱤ ᱵᱚᱨᱚᱧ ᱵᱩᱡᱷᱟᱹᱣᱮᱜᱼᱟ᱾ ᱭᱟ ᱱᱩᱭ ᱢᱟ ᱟᱹᱰᱤ ᱴᱷᱚᱠᱟᱣ ᱫᱚ ᱭᱟ, ᱞᱟᱹᱭ ᱜᱮᱥᱮ ᱱᱤᱛᱚᱜ ᱟᱹᱰᱤ ᱵᱚᱞᱚ ᱠᱟᱛᱮ ᱟᱹᱰᱤ ᱵᱮᱥᱮ ᱞᱟᱹᱭᱩᱜ ᱠᱟᱱᱟ᱾ ᱩᱫᱽᱜᱟᱹᱨ ᱠᱚ ᱠᱩᱞᱤᱭᱮᱫ ᱵᱚᱱᱟ, ᱫᱷᱤᱱᱟᱹᱝ ᱫᱚᱭ ᱫᱟᱞ ᱡᱚᱨᱮᱭᱟ ᱜᱚᱫ ᱵᱚᱱᱟ ᱦᱟᱸᱜ᱾ ᱭᱟ ᱚᱱᱟ ᱵᱤᱥᱚᱭ ᱛᱮ ᱟᱞᱚᱢ ᱞᱟᱹᱭᱟ ᱥᱮ, ᱤᱧ ᱦᱚᱸ ᱵᱚᱨᱚ ᱛᱮ ᱡᱚᱨᱮᱭᱟ ᱡᱚᱝ ᱠᱚ ᱩᱥᱩᱨᱤᱧ ᱠᱟᱱᱟ᱾ ᱭᱟ ᱡᱟᱦᱟᱸ ᱦᱩᱭᱩᱜᱼᱟ ᱯᱚᱨᱮ ᱛᱮ ᱧᱮᱞ ᱦᱩᱭᱩᱜᱼᱟ, ᱚᱱᱟ ᱠᱚᱫᱚ ᱟᱞᱚᱢ ᱞᱟᱹᱭᱟ ᱥᱮ, ᱤᱧ ᱫᱚ ᱟᱹᱰᱤ ᱵᱚᱨᱚᱧ ᱵᱩᱡᱷᱟᱹᱣᱮᱜᱼᱟ, ᱵᱩᱡᱷᱟᱹᱣ ᱥᱮ᱾ ᱪᱮᱞᱮ ᱜᱤᱫᱽᱨᱟᱹ ᱠᱚ, ᱦᱚᱞᱟ ᱪᱮᱫ ᱤᱧ ᱯᱟᱲᱦᱟᱣ ᱞᱮᱫ ᱯᱮᱭᱟ, ᱚᱱᱟ ᱟᱯᱮ ᱡᱚᱛᱚ ᱦᱚᱲ ᱯᱮ ᱯᱟᱲᱦᱟᱣ ᱟᱠᱟᱱᱟ ᱛᱚ, ᱥᱮ ᱵᱟᱯᱮ ᱯᱟᱲᱦᱟᱣ ᱟᱠᱟᱱᱟ? ᱦᱚᱸ ᱥᱟᱨ, ᱡᱷᱚᱛᱚ ᱜᱮᱞᱮ ᱯᱟᱲᱦᱟᱣ ᱟᱠᱟᱱᱟ ᱥᱟᱨ, ᱡᱷᱚᱛᱚ ᱜᱮ᱾ ᱭᱟ ᱵᱟᱹᱞᱩ, ᱛᱚᱵᱮ ᱫᱚ ᱟᱢ ᱫᱚᱢ ᱯᱟᱲᱦᱟᱣ ᱟᱠᱟᱱ ᱜᱮᱭᱟ? ᱟᱢ ᱫᱚ ᱪᱮᱫ ᱮᱱᱟᱝ ᱫᱚᱢ ᱮᱲᱮ ᱠᱤᱫᱤᱧᱟ? ᱵᱟᱢ ᱯᱟᱲᱦᱟᱣ ᱟᱠᱟᱱᱟ ᱢᱮᱱᱛᱮᱢ ᱞᱟᱹᱭ ᱟᱹᱫᱤᱧᱟ᱾ ᱱᱤᱛᱚᱜ ᱢᱟ ᱥᱟᱨ ᱥᱟᱢᱟᱝ ᱨᱮᱢᱟᱢ ᱦᱚᱸᱭᱮᱫ ᱫᱚᱭᱟ᱾ ᱭᱟ ᱟᱢ ᱫᱚᱢ ᱜᱚᱡ ᱦᱚᱪᱚ ᱠᱤᱫᱤᱧᱟ ᱛᱚᱵᱮ ᱫᱚᱭᱟ᱾ ᱭᱟ ᱠᱟᱹᱞᱩ, ᱟᱢ ᱫᱚ ᱱᱟᱥᱮᱱᱟᱜ ᱦᱚᱸ ᱪᱟᱞᱟᱠ ᱵᱟᱢ ᱵᱟᱲᱟᱭᱟ ᱥᱮ ᱪᱮᱫ? ᱭᱟ ᱱᱤᱛ ᱫᱚ ᱠᱷᱟᱹᱞᱤ ᱨᱮᱦᱚᱸᱧ ᱦᱚᱸ ᱠᱟᱜᱼᱟ᱾ ᱤᱱᱟᱹ ᱠᱷᱟᱱ ᱥᱟᱨᱮ ᱞᱟᱹᱭᱟ ᱱᱩᱠᱤᱱ ᱫᱚ ᱥᱟᱹᱨᱤ ᱥᱟᱹᱨᱤ ᱜᱮᱠᱤᱱ ᱯᱟᱲᱦᱟᱣ ᱟᱠᱟᱱᱟ, ᱵᱟᱹᱧ ᱠᱩᱞᱤ ᱠᱤᱱᱟ᱾ ᱯᱟᱹᱪᱷᱞᱟᱹ ᱨᱮᱱᱮ ᱠᱩᱞᱤ ᱠᱚᱣᱟ, ᱵᱩᱡᱷᱟᱹᱣ ᱠᱮᱜᱼᱟᱢ? ᱟᱞᱟᱝ ᱫᱚᱞᱟᱝ ᱯᱩᱪᱩᱡᱚᱜᱼᱟ᱾ ᱚᱱᱟ ᱠᱷᱟᱹᱛᱤᱨ ᱠᱷᱟᱹᱞᱤ ᱨᱮᱦᱚᱸᱧ ᱦᱚᱸ ᱜᱚᱫ ᱟᱠᱟᱜᱼᱟ, ᱵᱩᱡᱷᱟᱹᱣ᱾ ᱪᱮᱫᱟᱜ ᱭᱟ ᱠᱷᱟᱹᱞᱤᱱᱟᱜ ᱠᱚᱛᱮ ᱫᱚᱭᱟᱢ ᱦᱚᱸ ᱠᱟᱜ ᱠᱟᱱᱟ ᱭᱟ? ᱡᱩᱫᱤ ᱦᱟᱸᱜ ᱮ ᱠᱩᱞᱤ ᱩᱛᱟᱹᱨ ᱟᱠᱟᱫ ᱞᱟᱝᱟ ᱥᱮ, ᱤᱧ ᱫᱚ ᱟᱹᱰᱤ ᱵᱚᱨᱚ ᱛᱤᱧ ᱡᱚᱨᱮᱭᱟ ᱩᱛᱟᱹᱨᱮ ᱦᱮᱡ ᱦᱚᱪᱚᱧᱟ᱾ ᱟᱹᱰᱤ ᱵᱚᱨᱚ ᱤᱧ ᱫᱚ ᱱᱩᱭ ᱥᱟᱨᱤᱧ ᱵᱩᱡᱷᱟᱹᱣᱮᱭᱟ᱾ ᱦᱟᱹᱱᱠᱩ ᱥᱟᱨ ᱠᱚᱫᱚ ᱵᱟᱹᱧ ᱵᱚᱨᱚ ᱟᱠᱚᱣᱟ, ᱱᱩᱭ ᱫᱚ ᱟᱹᱰᱤ ᱡᱳᱨᱤᱧ ᱵᱚᱨᱚ ᱟᱭᱟ᱾ ᱪᱮᱫᱟᱜ ᱮᱢ ᱦᱚᱸ ᱠᱮᱜᱼᱟ ᱭᱟ? ᱭᱟ, ᱩᱱᱟᱹᱜ ᱫᱚ ᱟᱞᱚᱢ ᱵᱚᱛᱚᱨᱚᱜᱼᱟ᱾ ᱩᱱᱟᱹᱜ ᱵᱚᱛᱚᱨ ᱞᱮᱱᱠᱷᱟᱱ ᱵᱟᱝ ᱜᱟᱱᱚᱜᱼᱟ᱾ ᱭᱟ, ᱟᱞᱟᱝ ᱫᱚ ᱵᱟᱭ ᱠᱩᱞᱤ ᱞᱟᱝᱟ, ᱤᱧ ᱵᱮᱥ ᱴᱷᱤᱠ ᱤᱧ ᱵᱟᱲᱟᱭᱟ, ᱚᱱᱟ ᱠᱷᱟᱹᱛᱤᱨ ᱤᱧ ᱦᱚᱸ ᱠᱟᱜᱼᱟ, ᱵᱩᱡᱷᱟᱹᱣ ᱠᱮᱜᱼᱟ᱾ ᱟᱞᱟᱝ ᱯᱩᱪᱩᱡᱚᱜ ᱠᱷᱟᱱ ᱫᱚ ᱱᱚᱝᱠᱟ ᱜᱮ ᱡᱟᱦᱟᱱᱟᱜ ᱮ ᱞᱟᱹᱭᱟ, ᱟᱞᱟᱝ ᱟᱹᱰᱤ ᱢᱟᱲᱟᱝ ᱨᱮᱞᱟᱝ ᱦᱚᱸᱭᱟ, ᱛᱤ ᱠᱚᱞᱟᱝ ᱛᱩᱞᱟ, ᱵᱩᱡᱷᱟᱹᱣ ᱠᱮᱜᱼᱟ, ᱚᱸᱰᱮ ᱠᱷᱟᱱ ᱞᱟᱝ ᱯᱩᱪᱩᱡᱚᱜᱼᱟ, ᱟᱨ ᱵᱟᱝᱠᱷᱟᱱ ᱫᱚ ᱟᱹᱰᱤ ᱢᱟᱨ ᱞᱟᱝᱟᱭᱟ᱾ ᱦᱚ, ᱴᱷᱤᱠ ᱜᱮᱭᱟ᱾ ᱱᱤᱛᱚᱜ ᱫᱚ ᱯᱨᱚᱥᱱᱚ ᱤᱧᱤᱧ ᱠᱩᱞᱤᱭᱮᱫ ᱯᱮᱭᱟ, ᱟᱯᱮ ᱩᱛᱛᱚᱨ ᱞᱚᱜᱚᱱ ᱞᱟᱹᱭ ᱯᱮ, ᱦᱮᱸ? ᱟᱪᱪᱷᱟ, ᱞᱟᱹᱭ ᱯᱮ ᱥᱮ, ᱫᱤᱥᱚᱢ ᱛᱤᱥᱚᱜ ᱯᱷᱩᱨᱜᱟᱹᱞ ᱞᱮᱱᱟ? ᱮᱭᱟ, ᱵᱟᱹᱞᱩᱢ ᱵᱟᱲᱟᱭᱟ ᱥᱮ? ᱤᱧ ᱢᱟ ᱟᱹᱰᱤ ᱵᱚᱨᱚᱧ ᱵᱩᱡᱷᱟᱹᱣᱮᱫ ᱫᱚᱭᱟ᱾ ᱮ, ᱵᱟᱹᱞᱩᱢ ᱵᱟᱲᱟᱭ ᱠᱷᱟᱱ ᱭᱟ ᱞᱟᱹᱭᱟᱹᱧ ᱢᱮᱭᱟ᱾ ᱭᱟ, ᱛᱷᱤᱨᱚᱜ ᱢᱮᱥᱮ, ᱩᱱᱟᱹᱜ ᱫᱚ ᱟᱞᱚᱢ ᱵᱚᱛᱚᱨᱚᱜᱼᱟ᱾ ᱤᱧ ᱦᱟᱸᱜ ᱡᱟᱦᱟᱱᱟᱜ ᱮ ᱠᱩᱞᱤᱧ ᱠᱷᱟᱱ ᱦᱟᱸᱜ ᱡᱟᱦᱟᱱᱟᱜ ᱜᱮ ᱞᱟᱹᱭ ᱜᱤᱰᱤᱭᱟᱭᱟ᱾ ᱛᱷᱤᱨ ᱠᱚᱜ ᱢᱮ, ᱟᱡ ᱦᱚᱸ ᱯᱟᱞᱮ ᱵᱟᱭ ᱵᱟᱲᱟᱭᱟ ᱩᱱᱟᱹᱜ ᱫᱚ᱾ ᱭᱟ, ᱱᱩᱭ ᱪᱟᱰᱨᱟ ᱥᱟᱨ ᱢᱟ ᱟᱞᱟᱝ ᱥᱮᱫ ᱜᱮ ᱠᱚᱭᱚᱜᱮᱫ ᱫᱚᱭᱟ᱾ ᱟᱹᱰᱤ ᱵᱚᱨᱚᱧ ᱵᱩᱡᱷᱟᱹᱣᱮᱫᱼᱟ ᱤᱧ ᱫᱚᱭᱟ, ᱟᱹᱰᱤ ᱵᱚᱨᱚᱧ ᱵᱩᱡᱷᱟᱹᱣᱮᱫᱼᱟ ᱥᱟᱹᱨᱤ ᱩᱛᱟᱹᱨ ᱜᱮᱭᱟ᱾ ᱭᱟ ᱵᱚᱠᱟ, ᱩᱱᱟᱹᱜ ᱟᱞᱚᱢ ᱵᱚᱛᱚᱨᱚᱜᱼᱟ, ᱵᱟᱝᱠᱷᱟᱱ ᱟᱞᱟᱝ ᱜᱮ ᱠᱩᱞᱤ ᱩᱛᱟᱹᱨ ᱞᱟᱝᱟᱭ᱾ ᱛᱷᱤᱨᱚᱜ ᱢᱮ ᱥᱚᱲᱟ᱾ ᱟᱪᱪᱷᱟ ᱠᱟᱹᱞᱩ, ᱞᱟᱹᱭ ᱢᱮᱥᱮ, ᱛᱤᱥᱚᱜ ᱯᱷᱩᱨᱜᱟᱹᱞ ᱟᱠᱟᱱᱟ? ᱥᱟᱨ, ᱤᱧ ᱫᱚ ᱵᱟᱹᱧ ᱵᱟᱲᱟᱭᱟ᱾ ᱤᱧ ᱫᱚ ᱦᱚᱞᱟ ᱟᱹᱭᱩᱵ ᱯᱟᱲᱦᱟᱣ ᱥᱚᱢᱚᱭ ᱞᱟᱡ ᱦᱟᱹᱥᱩ ᱠᱤᱫᱤᱧ ᱠᱷᱟᱱ ᱟᱫᱚ ᱵᱟᱹᱧ ᱯᱟᱲᱦᱟᱣ ᱞᱮᱱ ᱛᱤᱧ ᱡᱟᱹᱯᱤᱫ ᱠᱮᱜᱼᱟ᱾ ᱟᱨ ᱛᱮᱦᱮᱧ ᱫᱷᱟᱹᱵᱤᱡ ᱦᱚᱸᱧ ᱞᱚᱞᱚ ᱠᱟᱱ ᱜᱮᱭᱟ, ᱨᱩᱣᱟᱹ ᱨᱩᱣᱟᱹ ᱛᱮᱜᱮ ᱥᱠᱩᱞ ᱫᱚᱧ ᱦᱮᱡ ᱟᱠᱟᱱᱟ᱾ ᱟᱪᱪᱷᱟ ᱵᱟᱹᱞᱩ, ᱢᱟᱥᱮ ᱟᱢ ᱞᱟᱹᱭ ᱢᱮ, ᱛᱤᱥᱚᱜ? ᱥᱟᱨ, ᱪᱮᱫ ᱛᱤᱥᱚᱜ? ᱭᱟ, ᱪᱮᱫ ᱯᱨᱚᱥᱱᱚᱧ ᱠᱩᱞᱤ ᱠᱮᱫ ᱯᱮ ᱫᱚ, ᱚᱱᱟ ᱨᱮᱭᱟᱜ ᱩᱛᱛᱚᱨ ᱞᱟᱹᱭ ᱢᱮ᱾ ᱟᱨᱦᱚᱸ ᱞᱟᱹᱭᱮᱫᱼᱟ ᱪᱮᱫ? ᱥᱟᱨ, ᱯᱨᱚᱥᱱᱚ ᱵᱟᱹᱧ ᱟᱸᱡᱚᱢ ᱞᱮᱫ ᱛᱟᱦᱮᱸᱫ, ᱫᱚᱦᱲᱟ ᱞᱟᱹᱭ ᱵᱤᱱ᱾ ᱭᱟ ᱵᱚᱫᱢᱟᱥ, ᱤᱧ ᱯᱨᱚᱥᱱᱚ ᱞᱟᱹᱭ ᱥᱚᱢᱚᱭ ᱫᱚ ᱟᱢ ᱫᱚ ᱚᱠᱟᱨᱮᱢ ᱛᱟᱦᱮᱸ ᱠᱟᱱᱟ? ᱥᱟᱨ, ᱠᱞᱟᱥ ᱨᱮ ᱵᱚᱞᱚ ᱠᱟᱛᱮ ᱫᱚ ᱟᱢ ᱫᱚ ᱚᱠᱟ ᱠᱚ ᱥᱮᱫ ᱮᱢ ᱠᱚᱭᱚᱜ ᱵᱟᱲᱟᱭᱮᱫ ᱛᱟᱦᱮᱸᱫ? ᱤᱧ ᱢᱟ ᱢᱟᱲᱟᱝ ᱵᱮᱪ ᱨᱤᱧ ᱫᱩᱲᱩᱵ ᱟᱠᱟᱱ ᱫᱚ ᱵᱟᱢ ᱧᱮᱧᱟᱢ ᱞᱤᱫᱤᱧᱟ ᱥᱮ ᱪᱮᱫ? ᱟᱢ ᱯᱨᱚᱥᱱᱚ ᱞᱟᱹᱭ ᱥᱚᱢᱚᱭ ᱢᱟ ᱤᱧ ᱢᱟ ᱤᱧᱤᱡ ᱰᱟᱨᱞᱤᱝ ᱟᱜ ᱠᱟᱛᱷᱟᱧ ᱩᱭᱦᱟᱹᱨᱮᱫ ᱛᱟᱦᱮᱸᱫ, ᱚᱱᱟ ᱛᱮᱜᱮ ᱵᱟᱹᱧ ᱟᱸᱡᱚᱢ ᱧᱟᱢ ᱞᱮᱜᱼᱟ, ᱵᱟᱝᱠᱷᱟᱱ ᱫᱚ ᱦᱩᱱᱟᱹᱝ ᱤᱧ ᱞᱟᱹᱭᱟᱢ ᱠᱮ ᱜᱮᱭᱟ᱾ ᱟᱢ ᱥᱚᱲᱟ ᱵᱚᱫᱢᱟᱥ ᱫᱚ ᱵᱟᱢ ᱜᱟᱱᱚᱜ ᱜᱮᱭᱟ᱾ ᱦᱳ, ᱴᱷᱤᱠ ᱜᱮᱭᱟ, ᱟᱨ ᱫᱩᱦᱲᱟᱹᱧ ᱞᱟᱹᱭᱟᱢ ᱠᱟᱱᱟ, ᱟᱸᱡᱚᱢ ᱢᱮ᱾ ᱟᱵᱚ ᱫᱤᱥᱚᱢ ᱛᱤᱥᱚᱜ ᱯᱷᱩᱨᱜᱟᱹᱞ ᱞᱮᱱᱟ? ᱞᱟᱹᱭ ᱢᱮ᱾ ᱥᱟᱨ, ᱟᱵᱚ ᱫᱤᱥᱚᱢ ᱛᱤᱥᱚᱜ ᱯᱷᱩᱨᱜᱟᱹᱞ ᱞᱮᱱᱟ, ᱚᱱᱟ ᱢᱟᱲᱟᱝ ᱨᱮ ᱤᱧ ᱟᱭᱳ ᱟᱨ ᱤᱧ ᱵᱟᱵᱟ ᱵᱟᱹᱠᱤᱱ ᱡᱟᱱᱟᱢ ᱞᱤᱫᱤᱧ ᱛᱟᱦᱮᱸᱫ᱾ ᱟᱫᱚ ᱪᱤᱠᱟᱹᱛᱤᱧ ᱞᱟᱹᱭ ᱫᱟᱲᱮᱭᱟᱜᱼᱟ ᱢᱟᱥᱮ ᱥᱟᱨ, ᱟᱢ ᱜᱮ ᱞᱟᱹᱭ ᱢᱮ᱾ ᱚ, ᱠᱟᱛᱷᱟ ᱫᱚ ᱛᱚᱵᱮ ᱚᱸᱰᱮ ᱜᱮ ᱠᱟᱱᱟ᱾ ᱚᱱᱟ ᱢᱟᱲᱟᱝ ᱨᱮ ᱵᱟᱹᱠᱤᱱ ᱡᱟᱱᱟᱢ ᱞᱮᱫ ᱢᱮᱛᱮ ᱵᱟᱢ ᱵᱟᱲᱟᱭᱟ ᱵᱟ? ᱟᱪᱪᱷᱟ, ᱴᱷᱤᱠ ᱜᱮᱭᱟ, ᱴᱷᱤᱠ ᱜᱮᱭᱟ, ᱚᱱᱟ ᱛᱮᱜᱮ ᱵᱟᱢ ᱞᱟᱹᱭ ᱫᱟᱲᱮᱭᱟᱜ ᱠᱟᱱᱟ ᱵᱟ, ᱟᱢ ᱥᱚᱲᱟ ᱫᱚ᱾ ᱦᱳᱭ ᱥᱟᱨ, ᱡᱩᱫᱤ ᱟᱹᱵᱤᱱ ᱦᱚᱸ ᱵᱟᱹᱵᱤᱱ ᱵᱟᱲᱟᱭᱟ, ᱛᱚᱵᱮ ᱠᱷᱟᱱ ᱫᱚ ᱟᱹᱵᱤᱱᱤᱡ ᱜᱚᱲᱚᱢ ᱦᱟᱲᱟᱢ ᱴᱷᱮᱱ ᱵᱚᱱ ᱪᱟᱞᱟᱜ ᱛᱮᱵᱚᱱ ᱠᱩᱞᱤᱭᱮᱭᱟ, ᱩᱱᱤ ᱯᱟᱞᱮ ᱞᱟᱹᱭ ᱫᱟᱲᱮᱭᱟᱵᱚᱱᱟᱭ᱾ ᱟᱨ ᱥᱟᱨ, ᱡᱩᱫᱤ ᱟᱹᱞᱤᱧᱤᱡ ᱜᱚᱲᱚᱢ ᱦᱟᱲᱟᱢᱮ ᱛᱟᱦᱮᱸ ᱠᱚᱜᱼᱟ, ᱛᱚᱵᱮ ᱫᱚ ᱟᱹᱞᱤᱧ ᱜᱮᱞᱤᱧ ᱠᱩᱞᱤ ᱠᱮᱭᱟ, ᱟᱹᱵᱤᱱ ᱫᱚ ᱠᱚᱥᱴᱚ ᱵᱟᱝ ᱦᱩᱭ ᱟᱹᱵᱤᱱ ᱠᱮᱭᱟ᱾ ᱟᱫᱚ ᱟᱹᱞᱤᱧᱤᱡ ᱜᱚᱲᱚᱢ ᱦᱟᱲᱟᱢ ᱢᱟ ᱦᱟᱱᱟ ᱯᱷᱩᱨᱤ ᱠᱟᱱᱟᱭ ᱛᱚ, ᱟᱫᱚ ᱚᱠᱚᱭ ᱞᱤᱧ ᱠᱩᱞᱤᱭᱮᱭᱟ, ᱢᱟᱥᱮ ᱞᱟᱹᱭ ᱵᱤᱱ? ᱟᱪᱪᱷᱟ, ᱛᱚᱵᱮ ᱚᱱᱠᱟᱱ ᱠᱟᱛᱷᱟ ᱵᱟ᱾ ᱦᱳ, ᱱᱤᱛᱚᱜ ᱯᱟᱹᱨᱥᱤ ᱯᱚᱦᱟ᱾ ᱢᱟᱹᱱᱩ ᱜᱤᱫᱽᱨᱟᱹ, ᱥᱮᱛᱟᱜ ᱠᱷᱚᱱ ᱟᱹᱭᱩᱵ ᱟᱡᱟᱜ ᱠᱟᱹᱢᱤ ᱦᱚᱨᱟ ᱞᱟᱹᱭ ᱛᱟᱭ ᱢᱮᱥᱮ, ᱪᱮᱫ ᱮ ᱪᱤᱠᱟᱹᱭᱟ? ᱥᱟᱨ, ᱚᱠᱚᱭ ᱢᱟᱹᱱᱩ ᱠᱟᱛᱷᱟ ᱵᱤᱱ ᱞᱟᱹᱭᱮᱜᱼᱟ? ᱟᱞᱮ ᱴᱚᱞᱟ ᱨᱮᱢᱟ ᱵᱟᱨᱭᱟ ᱟᱹᱠᱤᱱ ᱢᱟᱹᱱᱩ᱾ ᱢᱤᱫᱴᱟᱝ ᱢᱟᱹᱱᱩ ᱢᱟᱭ ᱦᱚᱯᱚᱱ ᱜᱮᱭᱟ ᱟᱨ ᱢᱤᱫᱴᱟᱝ ᱢᱟᱹᱱᱩ ᱢᱟᱭ ᱥᱮᱬᱟ ᱟᱠᱟᱱᱟ᱾ ᱩᱱᱤ ᱥᱮᱬᱟ ᱢᱟᱹᱱᱩ ᱫᱚ ᱥᱮᱛᱟᱜ ᱨᱮ ᱵᱮᱨᱮᱫ ᱠᱟᱛᱮ ᱦᱟᱺᱰᱤ ᱠᱚ ᱯᱟᱹᱣᱨᱟᱹ ᱠᱚ ᱧᱩ ᱟᱹᱜᱩ ᱠᱟᱛᱮ ᱰᱟᱹᱝᱨᱤ ᱠᱚᱭ ᱟᱲᱟᱜ ᱠᱚᱣᱟ᱾ ᱟᱨᱦᱚᱸ ᱛᱤᱠᱤᱱ ᱛᱤᱠᱤᱱ ᱥᱚᱢᱚᱭ ᱪᱟᱞᱟᱜ ᱛᱮ ᱫᱩᱦᱲᱟᱹᱭ ᱧᱩ ᱟᱹᱜᱩᱭᱟ᱾ ᱟᱨᱦᱚᱸ ᱜᱩᱯᱤ ᱦᱤᱡᱩᱜᱼᱟᱭ᱾ ᱜᱩᱯᱤ ᱠᱷᱚᱱ ᱚᱲᱟᱜ ᱮ ᱤᱫᱤ ᱠᱚᱛᱮ ᱰᱟᱹᱝᱨᱤ, ᱟᱨᱦᱚᱸ ᱫᱟᱠᱟ ᱠᱚ ᱡᱚᱢ ᱛᱮ ᱛᱟᱨᱟᱥᱤᱧ ᱞᱮᱱᱠᱷᱟᱱ ᱟᱨᱦᱚᱸ ᱦᱟᱺᱰᱤ ᱠᱚ ᱧᱩᱭ ᱛᱮ ᱚᱲᱟᱜ ᱦᱮᱡ ᱠᱟᱛᱮ ᱩᱰᱤ ᱡᱳᱨᱮ ᱠᱷᱟᱹᱯᱟᱹᱨᱤ ᱠᱚᱣᱟ᱾ ᱩᱱᱤ ᱫᱚ ᱩᱰᱤ ᱵᱟᱝ ᱴᱷᱤᱠ ᱮ ᱫᱟᱞ ᱠᱚᱣᱟ, ᱫᱟᱞ ᱦᱚᱸ ᱟᱠᱚ ᱚᱲᱟᱜ ᱦᱚᱲ᱾ ᱩᱰᱤ ᱵᱚᱨᱚ ᱪᱟᱵᱟ ᱦᱚᱪᱚ ᱟᱠᱟᱫ ᱠᱚᱣᱟᱭ ᱥᱟᱨ ᱩᱱᱤ ᱫᱚ᱾ ᱭᱟ ᱵᱟᱹᱞᱩ, ᱤᱧ ᱫᱚ ᱩᱱᱠᱤᱱ ᱢᱟᱹᱱᱩᱣᱟᱜ ᱠᱟᱛᱷᱟ ᱫᱚ ᱵᱟᱹᱧ ᱞᱟᱹᱭᱮᱜᱼᱟ᱾ ᱤᱧ ᱫᱚ ᱮᱴᱟᱜ ᱢᱟᱹᱱᱩᱣᱟᱜ ᱠᱟᱛᱷᱟᱧ ᱞᱟᱹᱭᱮᱜᱼᱟ, ᱵᱩᱦᱤ ᱨᱤᱱ ᱢᱟᱹᱱᱩᱣᱟᱜ ᱠᱟᱛᱷᱟᱧ ᱞᱟᱹᱭᱮᱜᱼᱟ᱾ ᱟᱢ ᱫᱚ ᱚᱠᱚᱭᱮᱢ ᱵᱩᱡᱷᱟᱹᱣᱮᱜᱼᱟ? ᱛᱚᱵᱮ ᱥᱟᱨ, ᱟᱞᱮ ᱟᱹᱛᱩ ᱨᱤᱱ ᱢᱟᱹᱱᱩᱣᱟᱜ ᱠᱟᱛᱷᱟ ᱫᱚ ᱵᱟᱢ ᱠᱩᱞᱤᱧ ᱠᱟᱱ ᱛᱟᱦᱮᱸᱫ, ᱵᱩᱦᱤ ᱨᱤᱱ ᱮᱢ ᱠᱩᱞᱤᱧ ᱠᱟᱱ ᱛᱟᱦᱮᱸᱫ᱾ ᱚᱱᱟ ᱵᱩᱦᱤ ᱯᱷᱩᱦᱤ ᱨᱤᱱ ᱠᱚᱫᱚ ᱤᱧ ᱫᱚ ᱵᱟᱹᱧ ᱵᱟᱲᱟᱭᱟ, ᱚᱠᱚᱭ ᱠᱚᱪᱚᱝ᱾ ᱭᱟ, ᱵᱩᱦᱤ ᱫᱚ ᱟᱢᱮᱢ ᱯᱟᱲᱦᱟᱣ ᱞᱮᱜᱼᱟ ᱥᱮ ᱟᱨ ᱚᱠᱚᱭ ᱠᱚᱠᱚ ᱯᱟᱲᱦᱟᱣ ᱞᱮᱫ ᱛᱟᱢᱟ? ᱥᱟᱨ, ᱤᱧᱟᱹᱜ ᱵᱩᱦᱤ ᱫᱚ ᱚᱠᱚᱭᱮ ᱯᱟᱲᱦᱟᱣᱟ? ᱤᱧ ᱜᱤᱧ ᱯᱟᱲᱦᱟᱣ ᱞᱮᱜᱼᱟ᱾ ᱟᱢᱮᱢ ᱯᱟᱲᱦᱟᱣ ᱠᱟᱜ ᱨᱮᱦᱚᱸ ᱵᱟᱢ ᱞᱟᱹᱭ ᱫᱟᱲᱮᱭᱟᱜ ᱠᱟᱱᱟ, ᱟᱫᱚ ᱪᱮᱫᱟᱜ? ᱦᱳᱭ, ᱴᱷᱤᱠ ᱜᱮᱭᱟ, ᱟᱯᱮ ᱥᱟᱞᱟᱜ ᱫᱚ ᱵᱟᱝ ᱜᱟᱱᱚᱜ ᱜᱮᱭᱟ᱾ ᱱᱤᱛᱚᱜ ᱫᱚ ᱞᱟᱥᱴ ᱠᱚᱥᱪᱟᱱ ᱤᱧ ᱠᱩᱞᱤᱭᱮᱫ ᱯᱮᱭᱟ, ᱞᱟᱹᱭ ᱠᱷᱟᱱ ᱞᱟᱹᱭ ᱯᱮ, ᱟᱨ ᱵᱟᱝᱠᱷᱟᱱ ᱡᱚᱛᱚ ᱦᱚᱲᱤᱧ ᱫᱟᱞ ᱪᱟᱦᱟᱵ ᱜᱚᱫ ᱯᱮᱭᱟ ᱦᱟᱸᱜ᱾ ᱟᱵᱚ ᱫᱤᱥᱚᱢ ᱨᱮ ᱪᱮᱫᱟᱜ ᱫᱤᱱ ᱫᱤᱱ ᱛᱮ ᱚᱝᱜᱟᱨᱚᱠᱟᱢᱞᱚ ᱰᱷᱮᱨ ᱤᱫᱤᱜ ᱠᱟᱱᱟ? ᱢᱟᱥᱮ ᱱᱚᱣᱟ ᱨᱮᱭᱟᱜ ᱩᱛᱛᱚᱨ ᱞᱟᱹᱭ ᱯᱮ᱾ ᱚ, ᱱᱚᱣᱟ ᱯᱨᱚᱥᱱᱚ ᱢᱟ ᱟᱹᱰᱤ ᱟᱞᱜᱟ ᱜᱮᱭᱟ᱾ ᱢᱟᱥᱮ ᱛᱚᱵᱮ ᱵᱟᱹᱞᱩ, ᱞᱟᱹᱭ ᱢᱮ, ᱪᱮᱫᱟᱜ ᱰᱷᱮᱨᱚᱜ ᱠᱟᱱᱟ? ᱥᱟᱨ, ᱟᱵᱚ ᱡᱚᱠᱷᱚᱱ ᱵᱚ ᱥᱟᱦᱮᱫᱮᱜᱼᱟ, ᱡᱷᱚᱛᱚ ᱟᱵᱚ ᱢᱟ ᱨᱮᱭᱟᱲ ᱦᱟᱣᱟ ᱢᱟᱵᱚᱱ ᱥᱟᱦᱮᱫ ᱠᱷᱟᱹᱲᱮᱜᱼᱟ ᱟᱨ ᱞᱚᱞᱚ ᱦᱟᱣᱟ ᱵᱚᱱ ᱥᱟᱦᱮᱫ ᱩᱰᱩᱠᱮᱜᱼᱟ, ᱚᱱᱟᱛᱮ ᱰᱷᱮᱨᱚᱜ ᱠᱟᱱᱟ᱾ ᱥᱟᱨ, ᱟᱨᱦᱚᱸ ᱢᱤᱫᱴᱟᱝ ᱠᱟᱨᱚᱱ ᱢᱮᱱᱟᱜᱼᱟ᱾ ᱥᱟᱨ, ᱱᱚᱣᱟ ᱞᱚᱠᱰᱟᱣᱩᱱ ᱨᱮ ᱪᱮᱫ ᱠᱚᱪᱚᱝ ᱠᱚ ᱡᱚᱢᱮᱜᱼᱟ ᱟᱨ ᱯᱟᱹᱪᱷᱞᱟᱹ ᱥᱮᱫ ᱠᱷᱚᱱ ᱞᱚᱞᱚ ᱦᱟᱣᱟ ᱠᱚ ᱚᱰᱚᱠᱮᱜᱼᱟ, ᱟᱫᱚ ᱵᱟᱝ ᱰᱷᱮᱨᱚᱜ ᱛᱮ ᱪᱤᱠᱟᱹᱜ ᱟᱹᱱᱤᱡ ᱥᱟᱨ? ᱟᱢ ᱥᱚᱲᱟ ᱫᱚ ᱵᱟᱢ ᱜᱟᱱᱚᱜ ᱜᱮᱭᱟ᱾ ᱢᱤᱫᱴᱟᱝ ᱠᱚᱥᱪᱟᱱ ᱨᱮ ᱟᱢ ᱩᱛᱛᱚᱨᱮᱢ ᱟᱹᱰᱤ ᱰᱷᱮᱨᱮᱢ ᱞᱟᱹᱭ ᱜᱤᱰᱤ ᱠᱟᱜ ᱠᱟᱱᱟ᱾ ᱟᱢ ᱥᱚᱲᱟ ᱫᱚ ᱵᱟᱢ ᱜᱟᱱᱚᱜᱼᱟ, ᱵᱟᱢ ᱜᱟᱱᱚᱜᱼᱟ᱾ ᱴᱷᱤᱠ ᱩᱛᱛᱚᱨ ᱞᱟᱹᱭ ᱢᱮᱧ ᱠᱩᱞᱤᱭᱮᱫ ᱢᱮᱭᱟ ᱚᱠᱟ, ᱚᱱᱟ ᱞᱟᱹᱭ ᱢᱮ᱾ ᱥᱟᱨ, ᱴᱷᱤᱠ ᱮᱱᱥᱚᱨ ᱜᱤᱧ ᱞᱟᱹᱭ ᱠᱟᱜᱼᱟ, ᱟᱹᱵᱤᱱ ᱵᱩᱡᱷᱟᱹᱣ ᱜᱮᱵᱤᱱ ᱠᱚᱢᱮᱜᱼᱟ᱾ ᱥᱟᱨ, ᱟᱵᱚ ᱦᱟᱣᱟ ᱩᱫ ᱠᱟᱛᱮ ᱵᱚᱱ ᱜᱟᱹᱥᱤᱡᱮᱜᱼᱟ ᱥᱮ ᱵᱟᱝᱟ? ᱚᱱᱟ ᱜᱟᱹᱥᱤᱡ ᱥᱟᱶᱛᱮ ᱚᱢᱞᱚᱡᱟᱱ ᱵᱟᱭ ᱫᱟᱲᱮᱜ ᱠᱟᱱᱟ, ᱚᱱᱟᱛᱮ ᱚᱝᱜᱟᱨᱚᱠᱟᱢᱞᱚ ᱵᱟᱹᱭ ᱵᱟᱹᱭ ᱛᱮ ᱫᱤᱥᱚᱢ ᱨᱮ ᱰᱷᱮᱨᱚᱜ ᱠᱟᱱᱟ᱾ ᱫᱷᱟᱹᱨ ᱛᱤᱨᱤᱠᱟ, ᱟᱯᱮ ᱫᱚ ᱵᱟᱯᱮ ᱜᱟᱱᱚᱜᱼᱟ, ᱚᱠᱚᱭ ᱦᱚᱸ ᱵᱟᱭ ᱵᱩᱡᱷᱟᱹᱣ ᱦᱚᱪᱚ ᱫᱟᱲᱮᱭᱟᱯᱮᱭᱟ᱾ ᱟᱯᱮ ᱫᱚ ᱜᱟᱯᱟ ᱜᱟᱨᱰᱤᱭᱟᱱ ᱟᱹᱜᱩ ᱠᱟᱛᱮ ᱦᱤᱡᱩᱜ ᱯᱮ, ᱛᱟᱨᱯᱚᱨᱮ ᱟᱯᱮᱭᱟᱜ ᱠᱟᱛᱷᱟ ᱵᱩᱡᱷᱟᱹᱣ ᱦᱩᱭᱩᱜᱼᱟ᱾ ᱫᱩ ᱪᱟᱞᱟᱜ ᱯᱮ ᱱᱤᱛᱚᱜ ᱫᱚ᱾